ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱨᱮᱭᱟᱜ ᱛᱟᱞᱜᱚᱲᱟ ᱟᱛᱳ ᱨᱮ ᱥᱮᱴᱮᱨ ᱦᱩᱭ ᱠᱟᱱᱟ᱾ ᱛᱟᱞᱜᱚᱲᱟ ᱱᱤᱭᱩ ᱟᱵᱚ ᱜᱟᱶᱛᱟ ᱡᱟᱦᱟᱸ ᱯᱷᱩᱴᱵᱚᱞ ᱢᱟᱴᱷ, ᱚᱱᱟ ᱴᱷᱟᱶ ᱨᱮᱜᱮ ᱥᱮᱴᱮᱨ ᱦᱩᱭ ᱠᱟᱱᱟ᱾ ᱛᱮᱦᱮᱧ ᱱᱚᱣᱟ ᱛᱟᱞᱜᱚᱲᱟ ᱟᱛᱳ 16 ᱟᱱᱟ ᱡᱟᱦᱟᱸ ᱞᱮᱠᱟ ᱠᱟᱹᱢᱤ ᱦᱚᱨᱟ ᱨᱮᱠᱚ ᱥᱮᱞᱮᱫ ᱟᱠᱟᱱᱟ, ᱚᱱᱟ ᱥᱟᱶ ᱥᱟᱶᱛᱮ ᱱᱚᱣᱟ ᱨᱮᱱᱟᱜ ᱡᱟᱦᱟᱸ ᱢᱩᱞ ᱩᱫᱽᱫᱳᱠᱛᱟ, ᱩᱱᱠᱩ ᱫᱚ ᱦᱩᱭᱩᱜ ᱠᱟᱱᱟ ᱛᱟᱞᱜᱚᱲᱟ ᱱᱤᱭᱩ ᱟᱵᱚᱣᱟᱜ ᱜᱟᱶᱛᱟ᱾ ᱛᱮᱦᱮᱧ ᱫᱚ ᱛᱟᱞᱜᱚᱲᱟ ᱟᱛᱳ ᱨᱮᱭᱟᱜ ᱥᱚᱨᱦᱟᱭ ᱡᱟᱞᱮ ᱠᱟᱱᱟ᱾ ᱚᱱᱟ ᱡᱟᱞᱮ ᱢᱟᱦᱟ ᱫᱚ ᱱᱚᱰᱮ ᱫᱚ ᱵᱷᱮᱜᱟᱨ ᱢᱤᱫ ᱟᱠᱷᱲᱟ ᱛᱟᱞᱟᱛᱮ ᱱᱚᱣᱟ ᱡᱟᱞᱮ ᱢᱟᱦᱟ ᱫᱚᱠᱚ ᱢᱟᱱᱟᱣ ᱮᱫᱟ᱾ ᱱᱚᱣᱟ ᱡᱟᱞᱮ ᱢᱟᱦᱟ ᱨᱮᱱᱟᱜ ᱧᱩᱦᱩᱢ ᱚᱠᱛᱚ ᱨᱮᱫᱚ ᱦᱟᱸᱜ ᱟᱹᱰᱤ ᱡᱷᱟᱠᱟᱥ ᱜᱮ, ᱢᱮᱱᱫᱚ ᱟᱹᱰᱤ ᱨᱚᱢᱡᱷᱚᱢ ᱥᱚᱨᱦᱟᱭ ᱮᱱᱮᱡ ᱦᱩᱭᱩᱜᱼᱟ᱾ ᱟᱨ ᱚᱱᱟ ᱞᱟᱦᱟ ᱛᱮᱦᱮᱧ ᱛᱤᱠᱤᱱ ᱠᱷᱚᱱ ᱡᱟᱦᱟᱸ ᱠᱷᱮᱞᱳᱰ ᱦᱮᱯᱨᱟᱣ ᱠᱚ ᱦᱩᱭᱩᱜ ᱠᱟᱱᱟ, ᱚᱱᱟ ᱫᱚ ᱱᱚᱰᱮᱱ ᱡᱟᱦᱟᱸᱭ ᱠᱚ ᱥᱟᱥᱟᱯᱲᱟᱣ ᱠᱚ ᱥᱟᱹᱨᱤᱜᱮ ᱢᱤᱫᱴᱟᱝ ᱵᱷᱮᱜᱟᱨ ᱩᱭᱦᱟᱹᱨ ᱵᱷᱟᱵᱽᱱᱟ ᱜᱮᱠᱚ ᱥᱚᱫᱚᱨ ᱠᱟᱫᱟ᱾ ᱪᱮᱫᱟᱜ ᱥᱮ ᱵᱟᱝᱢᱟ ᱱᱤᱛ ᱚᱠᱛᱮ ᱥᱚᱨᱦᱟᱭ ᱨᱮᱱᱟᱜ ᱡᱟᱞᱮ ᱦᱤᱞᱳᱜ ᱱᱚᱝᱠᱟ ᱞᱮᱠᱟ ᱠᱟᱛᱮᱫ ᱢᱤᱫᱴᱟᱝ ᱩᱭᱦᱟᱹᱨ ᱵᱷᱟᱵᱽᱱᱟ ᱥᱟᱹᱨᱤᱜᱮ ᱠᱟᱹᱴᱤᱡ ᱵᱷᱮᱜᱟᱨ ᱟᱱᱟᱜ ᱠᱟᱱ ᱜᱮᱭᱟ᱾ ᱱᱚᱣᱟ ᱨᱮ ᱡᱟᱦᱟᱸ ᱨᱮ ᱧᱮᱞᱚᱜ ᱠᱟᱱᱟ, ᱱᱩᱠᱩ ᱱᱚᱣᱟ ᱢᱩᱫᱽ ᱨᱮᱠᱚ ᱫᱚᱦᱚ ᱠᱟᱫᱟ 100 ᱢᱤᱴᱟᱨ ᱫᱟᱹᱲ, ᱵᱤᱥᱠᱩᱴ ᱫᱟᱹᱲ, ᱚᱝᱠᱚ ᱫᱟᱹᱲ, 400 ᱢᱤᱴᱟᱨ ᱫᱟᱹᱲ, ᱢᱳᱨᱚᱜᱽ ᱞᱚᱲᱟᱭ, ᱚᱝᱠᱚ ᱫᱟᱹᱲ, ᱟᱨᱚ ᱢᱤᱫᱴᱟᱝ ᱡᱟᱦᱟᱸ ᱧᱩᱢᱟᱱᱟᱜ ᱡᱤᱱᱤᱥ ᱠᱟᱱᱟ, ᱚᱱᱟ ᱫᱚ ᱥᱟᱱᱛᱟᱲᱤ ᱞᱟᱠᱪᱟᱨ ᱪᱮᱛᱟᱱ ᱨᱮ ᱱᱩᱠᱩ ᱠᱩᱭᱤᱡᱽ, ᱡᱟᱦᱟᱸ ᱫᱚ ᱠᱩᱭᱤᱡᱽ ᱠᱚ ᱫᱚᱦᱚ ᱠᱟᱫᱟ᱾ ᱟᱫᱚ ᱱᱚᱣᱟ ᱫᱚ ᱥᱟᱱᱛᱟᱲᱤ ᱞᱟᱠᱪᱟᱨ ᱟᱹᱨᱤᱪᱟᱹᱞᱤ ᱪᱮᱛᱟᱱ ᱨᱮ ᱢᱤᱫᱴᱟᱝ ᱟᱹᱰᱤ ᱜᱟᱱ ᱜᱮ ᱱᱚᱣᱟ ᱠᱩᱭᱤᱡᱽ ᱛᱟᱞᱟᱛᱮ ᱥᱟᱵ ᱨᱟᱠᱟᱵᱚᱜ ᱨᱮᱱᱟᱜ ᱠᱟᱛᱷᱟ ᱢᱮᱱᱟᱜᱼᱟ᱾ ᱟᱨ ᱚᱱᱟ ᱥᱟᱶ ᱥᱟᱶᱛᱮ ᱛᱤᱨᱞᱟᱹ ᱠᱚᱣᱟᱜ ᱥᱩᱭ ᱥᱩᱛᱟᱹᱢ ᱫᱟᱹᱲ, ᱱᱚᱰᱮ ᱯᱟᱛᱲᱟ ᱨᱚᱜ, ᱢᱤᱭᱩᱡᱤᱠᱮᱞ ᱪᱮᱭᱟᱨ, ᱥᱞᱳ ᱥᱟᱭᱠᱮᱞ, ᱢᱳᱢᱵᱟᱛᱤ ᱫᱷᱚᱨᱟᱣ, ᱱᱚᱜᱼᱚ ᱱᱚᱝᱠᱟᱱᱟᱜ ᱠᱚ ᱟᱹᱰᱤᱜᱟᱱ ᱱᱩᱠᱩᱣᱟᱜ ᱡᱟᱦᱟᱸ ᱱᱚᱰᱮ ᱡᱟᱦᱟᱸ ᱠᱚᱢᱯᱤᱴᱤᱥᱮᱱ ᱠᱚ ᱦᱩᱭᱩᱜ ᱠᱟᱱᱟ, ᱱᱚᱣᱟ ᱠᱚ ᱱᱚᱣᱟ ᱨᱮ ᱢᱮᱱᱟᱜ ᱛᱟᱠᱚᱣᱟ᱾ ᱟᱨᱚ ᱡᱟᱦᱟᱸ ᱫᱚ ᱦᱟᱸᱜ ᱧᱮᱞ ᱧᱟᱢᱟᱵᱚᱱ ᱡᱷᱟᱠᱟᱥ ᱜᱮ ᱥᱚᱨᱦᱟᱭ ᱮᱱᱮᱡ ᱥᱮ ᱟᱹᱰᱤ ᱡᱚᱢᱚᱠ ᱥᱟᱺᱦᱤᱡ ᱥᱚᱨᱦᱟᱭ ᱮᱱᱮᱡ, ᱱᱚᱝᱠᱟ ᱜᱮ ᱧᱮᱞ ᱛᱟᱵᱚᱱ ᱯᱮ᱾ ᱟᱨᱚ ᱡᱟᱦᱟᱸ ᱠᱚ ᱪᱤᱛᱟᱹᱨ ᱟᱯᱮ ᱠᱚ ᱥᱟᱢᱟᱝ ᱨᱮ ᱥᱮᱴᱮᱨᱚᱜ ᱠᱟᱱᱟ, ᱚᱱᱟ ᱠᱚᱦᱚᱸ ᱧᱮᱞ ᱛᱟᱵᱚᱱ ᱯᱮ᱾ ᱱᱚᱰᱮᱱ ᱠᱟᱹᱢᱤᱭᱟᱹ ᱠᱚ ᱡᱟᱦᱟᱸᱭ ᱠᱚ ᱚᱠᱟ ᱞᱮᱠᱟ ᱩᱭᱦᱟᱹᱨ ᱵᱷᱟᱵᱽᱱᱟ ᱠᱟᱛᱮ ᱱᱚᱝᱠᱟ ᱠᱚ ᱥᱟᱯᱲᱟᱣ ᱠᱟᱫᱟ, ᱟᱨ ᱱᱚᱰᱮ ᱜᱮ ᱵᱟᱝ ᱥᱮᱴᱮᱨ ᱠᱟᱛᱮ ᱡᱟᱦᱟᱸᱭ ᱠᱚᱠᱚ ᱯᱟᱨᱴᱤᱥᱤᱯᱮᱴ ᱠᱟᱫᱟ, ᱱᱩᱠᱩ ᱠᱚ ᱯᱟᱨᱴᱤᱥᱤᱯᱮᱱᱴ ᱠᱚᱣᱟᱜ ᱥᱟᱶᱛᱮ ᱦᱚᱸᱵᱚᱱ ᱨᱚᱯᱚᱲᱟ, ᱩᱱᱠᱩ ᱠᱚᱵᱚᱱ ᱠᱩᱞᱤ ᱠᱚᱣᱟ ᱟᱠᱚᱣᱟᱜ ᱟᱹᱱᱟᱹᱭᱠᱟᱹ ᱚᱠᱟ ᱞᱮᱠᱟ᱾ ᱥᱚᱨᱦᱟᱭ ᱚᱠᱛᱚ ᱨᱮ ᱱᱚᱝᱠᱟ ᱡᱮ ᱢᱤᱫᱴᱟᱝ ᱠᱚᱢᱯᱤᱴᱤᱥᱚᱱ ᱦᱩᱭᱩᱜᱼᱟ, ᱱᱩᱠᱩ ᱜᱤᱫᱽᱨᱟᱹ ᱠᱚ, ᱡᱟᱦᱟᱸ ᱨᱮᱫᱚ ᱟᱨᱚ ᱢᱤᱫᱴᱟᱝ ᱡᱤᱱᱤᱥ ᱧᱮᱞᱚᱜ ᱠᱟᱱ ᱛᱟᱦᱮᱸᱫ, ᱩᱱᱠᱩ ᱰᱨᱚᱭᱤᱝ ᱠᱚᱢᱯᱤᱴᱤᱥᱚᱱ ᱠᱚ ᱱᱩᱠᱩ ᱠᱚᱣᱟᱜ ᱢᱮᱱᱟᱜ ᱛᱟᱠᱚᱣᱟ᱾ ᱱᱚᱜᱼᱚ ᱱᱟ ᱠᱚ ᱱᱩᱠᱩ ᱛᱟᱞᱟᱨᱮ ᱛᱤᱱᱟᱹᱜ ᱜᱟᱱ ᱢᱤᱫᱴᱟᱝ ᱚᱞᱚᱜ ᱯᱟᱲᱦᱟᱣ ᱥᱮᱫ ᱛᱮ ᱥᱮ ᱥᱟᱱᱛᱟᱲ ᱥᱟᱶᱛᱟ ᱥᱮᱫ ᱛᱮ ᱪᱮᱸᱜᱷᱟᱣᱱᱟᱭ ᱥᱤᱨᱡᱟᱹᱣᱟ, ᱥᱟᱶ ᱥᱟᱶᱛᱮ ᱞᱟᱠᱪᱟᱨ ᱟᱹᱨᱤᱪᱟᱹᱞᱤ ᱟᱨ ᱱᱚᱣᱟ ᱡᱟᱦᱟᱸ ᱠᱚ ᱠᱷᱮᱞᱳᱰ ᱦᱮᱯᱨᱟᱣ ᱛᱟᱞᱟᱛᱮ ᱛᱤᱱᱟᱹᱜ ᱟᱯᱱᱟᱨ ᱠᱚ ᱛᱟᱞᱟᱨᱮ ᱢᱤᱫᱴᱟᱝ ᱡᱩᱢᱤᱫ ᱮ ᱛᱮᱭᱟᱨᱟ, ᱚᱱᱟ ᱫᱚ ᱚᱠᱛᱚ ᱜᱮ ᱞᱟᱹᱭᱟᱭ᱾ ᱢᱮᱱᱠᱷᱟᱱ ᱱᱚᱝᱠᱟᱱᱟᱜ ᱠᱟᱹᱢᱤ ᱦᱚᱨᱟ ᱥᱟᱹᱨᱤᱜᱮ ᱥᱟᱨᱦᱟᱣ ᱨᱮᱱᱟᱜ ᱜᱮ᱾ ᱫᱮᱞᱟ ᱮᱱᱠᱷᱟᱱ ᱩᱱᱠᱩ ᱠᱚ ᱥᱟᱶ ᱵᱚᱱ ᱨᱚᱯᱚᱲᱟ ᱟᱨ ᱵᱚᱱ ᱠᱩᱞᱤ ᱠᱚᱣᱟ ᱵᱟᱲᱟᱭ ᱞᱟᱹᱜᱤᱫᱚᱜᱼᱟ᱾ ᱮᱱᱠᱷᱟᱱ ᱧᱮᱞ ᱛᱟᱵᱚᱱ ᱯᱮ᱾ ᱛᱟᱨᱯᱚᱨᱮ जल्दी जल्दी, ठीक है तो। भागो। দোকানে জানে নাই। এই, তাড়াতাড়ি, তাড়াতাড়ি। ᱵᱤᱥᱠᱩᱴ ᱫᱟᱹᱲ, ᱚᱝᱠᱚ ᱫᱟᱹᱲ ᱟᱨ 100 ᱢᱤᱴᱟᱨ ᱫᱟᱹᱲ᱾ ᱚᱝᱠᱚᱱ ᱯᱨᱚᱛᱤᱡᱳᱜᱤᱛᱟ, ᱵᱤᱥᱠᱩᱴ ᱫᱟᱹᱲ ᱟᱨ ᱚᱝᱠᱚ ᱫᱟᱹᱲ᱾ ᱫᱚ ᱦᱩᱭᱩᱜ ᱠᱟᱱᱟ ᱚᱝᱠᱚ ᱫᱟᱹᱲ ᱨᱮ᱾ ᱯᱷᱟᱥᱴ᱾ ᱟᱨ ᱚᱝᱠᱚᱱ ᱫᱟᱹᱲ ᱨᱮ ᱛᱷᱟᱨᱰ ᱟᱨ 100 ᱢᱤᱴᱟᱨ ᱫᱟᱹᱲ ᱨᱮᱦᱚᱸ ᱛᱷᱟᱨᱰ᱾ ᱟᱹᱰᱤ ᱨᱟᱹᱥᱠᱟᱹ᱾ ᱦᱮᱸ᱾ ᱤᱞᱮᱥ ᱦᱟᱸᱥᱫᱟ᱾ ᱚᱱᱩᱥᱠᱟ ᱢᱚᱱᱰᱚᱞ᱾ ᱡᱚᱱ ᱠᱤᱥᱠᱩ᱾ ᱥᱟᱨᱟᱥ ᱠᱤᱥᱠᱩ᱾ ᱚᱝᱠᱚ ᱫᱟᱹᱲ, 100 ᱢᱤᱴᱟᱨ ᱫᱟᱹᱲ, ᱪᱷᱚᱵᱤ ᱟᱸᱠᱟ ᱯᱨᱚᱛᱤᱡᱳᱜᱤᱛᱟ᱾ কোন কোন ইভেন্টে পুরস্কার পাচ্ছ? ᱚᱝᱠᱚ ᱫᱟᱹᱲ᱾ ᱚᱝᱠᱚ ᱫᱟᱹᱲ᱾ ᱤᱧ ᱫᱚ ᱨᱟᱭᱯᱩᱨ ᱠᱷᱚᱱᱤᱧ ᱦᱮᱡ ᱟᱠᱟᱱᱟ᱾ ᱨᱟᱹᱥᱠᱟᱹ ᱫᱚᱧ ᱵᱩᱡᱽ ᱮᱫᱟ, ᱟᱫᱚ ᱟᱹᱰᱤ ᱫᱤᱱ ᱯᱚᱨᱮ ᱦᱩᱭᱩᱜᱼᱟ, ᱵᱚᱪᱷᱚᱨ ᱨᱮ ᱢᱤᱫ ᱫᱷᱟᱣ, ᱟᱫᱚ ᱨᱟᱹᱥᱠᱟᱹ ᱜᱮ ᱵᱩᱡᱷᱟᱹᱜᱼᱟ᱾ ᱟᱹᱰᱤ ᱦᱚᱲ ᱥᱟᱶ ᱨᱚᱲ ᱨᱚᱯᱚᱲ ᱠᱚ, ᱟᱹᱰᱤ ᱜᱟᱱ ᱜᱤᱫᱽᱨᱟᱹ ᱜᱮ ᱨᱟᱹᱥᱠᱟᱹ ᱠᱚ ᱮᱢᱟ ᱠᱚ ᱠᱟᱱᱟ ᱱᱤᱭᱟᱹ ᱥᱚᱦᱨᱟᱭ ᱨᱮ᱾ ᱟᱢ ᱱᱚᱣᱟ ᱡᱟᱭᱜᱟ ᱨᱮ ᱦᱮᱡ ᱠᱟᱛᱮ ᱟᱢᱟᱜ ᱟᱹᱱᱟᱹᱭᱠᱟᱹᱣ ᱚᱠᱟ ᱞᱮᱠᱟ? ᱤᱧ ᱡᱟᱭᱜᱟ ᱨᱮ ᱦᱮᱡ ᱠᱟᱛᱮ ᱟᱹᱰᱤ ᱨᱟᱹᱥᱠᱟᱹᱧ ᱵᱩᱡᱽ ᱮᱫᱟ, ᱟᱹᱰᱤ ᱥᱟᱶᱛᱮ ᱧᱟᱯᱟᱢ ᱦᱩᱭᱩᱜ ᱠᱟᱱᱟ᱾ ᱟᱨ ᱟᱢ ᱫᱚ ᱛᱟᱦᱞᱮ ᱱᱤᱛᱚᱜ ᱫᱚ ᱪᱮᱫ ᱮᱢ ᱪᱤᱠᱟᱹᱭᱟ? ᱦᱮᱸ? ᱟᱢ ᱫᱚ ᱪᱮᱫ ᱮᱢ ᱪᱤᱠᱟᱹᱭᱟ? ᱢᱟᱱᱮ? ᱢᱟᱱᱮ ᱟᱢ ᱫᱚ ᱪᱮᱫ ᱮᱢ ᱪᱤᱠᱟᱹᱭᱟ? ᱪᱮᱫ ᱮᱢ ᱠᱟᱹᱢᱤᱭᱟ? ᱤᱧ ᱫᱚ ᱛᱚ ᱠᱚᱞᱮᱡᱽ ᱨᱤᱧ ᱯᱟᱲᱦᱟᱜ ᱠᱟᱱᱟ, ᱥᱮᱠᱮᱱᱰ ᱤᱭᱟᱨ᱾ ᱧᱩᱛᱩᱢ ᱫᱚ ᱱᱤᱨᱩᱯᱚᱢᱟ ᱠᱤᱥᱠᱩ᱾ ᱤᱧ ᱢᱚᱡᱽ ᱜᱤᱧ ᱵᱩᱡᱽ ᱮᱫᱟ, ᱨᱟᱹᱥᱠᱟᱹ ᱜᱮ᱾ ᱟᱯᱮ ᱠᱚ ᱞᱮᱠᱟᱱ ᱥᱚᱢᱚᱵᱚᱭᱚᱥᱤ ᱠᱚ ᱥᱟᱶ ᱥᱟᱶᱛᱮ ᱜᱚᱜᱚ ᱛᱟᱠᱚ ᱦᱚᱸ ᱱᱚᱣᱟ ᱨᱮᱠᱚ ᱚᱝᱥᱚᱜᱨᱚᱦᱚᱱ ᱮᱫᱟ᱾ ᱱᱩᱠᱩ ᱠᱚᱣᱟᱜ ᱠᱷᱮᱞ ᱠᱚ ᱧᱮᱞ ᱠᱟᱛᱮ ᱪᱮᱫ ᱞᱮᱠᱟ ᱵᱩᱡᱷᱟᱹᱜ ᱠᱟᱱᱟ? ᱵᱷᱟᱜᱮ ᱜᱮ ᱵᱩᱡᱷᱟᱹᱜ ᱠᱟᱱᱟ᱾ ᱟᱨ ᱛᱮᱦᱮᱧ ᱛᱚ ᱡᱟᱞᱮ ᱠᱟᱱᱟ, ᱥᱚᱨᱦᱟᱭ ᱮᱱᱮᱡ ᱨᱮᱯᱮ ᱚᱝᱥᱚᱜᱨᱚᱦᱚᱱᱟ ᱥᱮ ᱵᱟᱝ? ᱦᱮᱸ, ᱚᱝᱥᱚᱜᱨᱚᱦᱚᱱ ᱟᱞᱮ᱾ নমস্কার ম্যাডাম। মিউজিক্যাল চেয়ারে আপনার দুর্দান্ত পারফরমেন্স দেখলাম, কিন্তু শেষ মুহূর্তে আপনি ছিটকে গেলেন, কি মনে হচ্ছে? কিছু মনে হচ্ছে না, খুবই আনন্দ লাগছে। আমি তো পার্টিসিপেন্ট করেছি, এটাই আমার খুশি। সরহাইয়ের সময় এই যে একটা তালগোড়ার থেকে এরকম একটা আয়োজন, এই সময় এটা কতটা আরো উৎসাহ জাগাবে? আমাদের মনেও যেমন উৎসাহ জুগিয়েছে, তেমন পরবর্তী আমাদের যে জেনারেশন, তারাও উৎসাহ পাচ্ছে। যতজন দর্শক আছে, সবাই উৎসাহিত, আমরা খুব খুশি। ᱛᱚ, ᱛᱟᱞᱜᱚᱲᱟ ᱱᱤᱭᱩ ᱟᱹᱫᱤᱵᱟᱹᱥᱤ ᱟᱵᱚᱣᱟᱜ ᱜᱟᱶᱛᱟ ᱵᱟ ᱛᱟᱞᱜᱚᱲᱟ ᱥᱳᱞᱳᱟᱱᱟ, এদেরকে কি জানাবেন? ওনাদেরকে আমি ধন্যবাদ জানাতে চাই এই সকল খেলা আয়োজন করার জন্য। ধন্যবাদ। আপনার পরিচয়? আমি গীতারানী মণ্ডল, শিক্ষিকা, রানীবাঁধ। ধন্যবাদ। ᱱᱚᱣᱟ ᱡᱟᱦᱟᱸ ᱛᱟᱞᱜᱚᱲᱟ ᱟᱹᱛᱩ ᱯᱟᱦᱴᱟ ᱠᱷᱚᱱᱟᱜ ᱥᱮ ᱛᱟᱞᱜᱚᱲᱟ ᱱᱤᱭᱩ ᱟᱵᱚᱣᱟᱜ ᱜᱟᱶᱛᱟ ᱯᱟᱦᱴᱟ ᱠᱷᱚᱱ ᱡᱟᱦᱟᱸ ᱱᱚᱰᱮ ᱢᱤᱫᱴᱟᱝ ᱠᱷᱮᱞᱳᱰ ᱦᱮᱯᱨᱟᱣ ᱥᱮ ᱱᱚᱰᱮ ᱡᱟᱦᱟᱸ ᱠᱚ ᱦᱮᱯᱨᱟᱣ ᱠᱚ ᱫᱚᱦᱚ ᱞᱮᱱᱟ, ᱚᱱᱟ ᱢᱩᱫᱽᱨᱮ ᱡᱟᱦᱟᱸᱭ ᱛᱤᱨᱞᱟᱹ ᱠᱚ ᱱᱚᱰᱮ ᱠᱚ ᱯᱟᱨᱴᱤᱥᱤᱯᱮᱴ ᱞᱮᱫᱟ, ᱩᱱᱠᱩ ᱠᱚ ᱢᱩᱫᱽᱨᱮ ᱡᱟᱦᱟᱸᱭ ᱠᱚᱠᱚ ᱥᱚᱨᱮᱥ ᱟᱠᱟᱱ, ᱚᱱᱠᱟᱱ ᱠᱚ ᱥᱟᱶᱛᱮ ᱠᱟᱹᱴᱤᱡ ᱵᱚᱱ ᱨᱚᱯᱚᱲᱟ, ᱩᱱᱠᱩ ᱠᱚᱵᱚᱱ ᱠᱩᱞᱤ ᱠᱚᱣᱟ ᱱᱚᱣᱟ ᱨᱮ ᱥᱮᱞᱮᱫ ᱠᱟᱛᱮ ᱟᱠᱚᱣᱟᱜ ᱟᱹᱱᱟᱹᱭᱠᱟᱹᱣ ᱚᱠᱟ ᱞᱮᱠᱟ, ᱟᱠᱚ ᱛᱤᱱᱟᱹᱜ ᱜᱟᱱ ᱨᱟᱹᱥᱠᱟᱹ ᱠᱚ ᱵᱩᱡᱷᱟᱹᱣ ᱮᱫᱟ᱾ ᱩᱱᱟᱹᱜ ᱜᱟᱱ ᱠᱚᱢᱯᱤᱴᱤᱴᱚᱨ ᱠᱚ ᱯᱟᱹᱪᱷᱞᱟᱹ ᱨᱮ ᱫᱚᱦᱚ ᱠᱟᱛᱮ ᱟᱠᱚ ᱠᱚ ᱥᱚᱨᱮᱥ ᱴᱷᱟᱶ ᱨᱮᱠᱚ ᱥᱮᱴᱮᱨ ᱟᱠᱟᱱᱟ, ᱩᱱᱠᱩ ᱠᱚ ᱥᱟᱶ ᱠᱟᱹᱴᱤᱡ ᱵᱚᱱ ᱨᱚᱯᱚᱲ ᱞᱮᱱᱜᱮ᱾ ᱚᱠᱟ ᱚᱠᱟ ᱤᱵᱷᱮᱱᱴ ᱠᱚᱨᱮ ᱯᱮ ᱯᱟᱨᱴᱤᱥᱤᱯᱮᱴ ᱞᱮᱫᱟ? ᱯᱳᱭᱞᱳ ᱨᱮ ᱡᱩᱫᱤ ᱟᱢᱟᱜ ᱩᱯᱨᱩᱢ ᱞᱟᱹᱭ ᱠᱟᱛᱮ ᱟᱢᱮᱢ ᱞᱟᱹᱭᱟ᱾ ᱤᱧ ᱫᱚ ᱱᱚᱰᱮ ᱨᱮᱱ ᱢᱟᱱᱮ ᱵᱟᱹᱦᱩ ᱠᱩᱲᱤ ᱠᱟᱹᱱᱟᱹᱧ, ᱱᱚᱣᱟ ᱛᱟᱞᱜᱚᱲᱟ ᱟᱹᱛᱩ ᱨᱮᱱ᱾ ᱟᱨ ᱱᱚᱰᱮ ᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱞᱤᱠᱟ ᱠᱤᱥᱠᱩ᱾ ᱟᱨ ᱟᱢ ᱫᱚ ᱱᱚᱰᱮ ᱚᱠᱟ ᱤᱵᱷᱮᱱᱴ ᱨᱮᱢ ᱯᱟᱨᱴᱤᱥᱤᱯᱮᱴ ᱞᱮᱫᱟ? ᱤᱧ ᱫᱚ ᱱᱚᱰᱮ ᱢᱤᱭᱩᱡᱤᱠᱮᱞ ᱪᱮᱭᱟᱨ ᱟᱨ ᱢᱤᱭᱩᱡᱤᱠᱟᱞ ᱪᱮᱭᱟᱨ ᱨᱮ, ᱦᱮᱸ᱾ ᱪᱮᱫ, ᱚᱠᱟᱴᱟᱜ ᱯᱚᱡᱤᱥᱚᱱ ᱦᱩᱭ ᱠᱟᱱᱟ? ᱯᱷᱟᱥᱴ᱾ ᱟᱪᱪᱷᱟ᱾ ᱟᱨ ᱥᱩᱭ ᱥᱩᱛᱟᱹᱢ ᱯᱚᱨᱦᱟ ᱨᱮᱫᱚ ᱛᱷᱟᱨᱰ᱾ ᱟᱨ ᱜᱤᱫᱽᱨᱟᱹ ᱞᱟᱹᱜᱤᱫ ᱜᱤᱧ ᱦᱮᱡ ᱞᱮᱱᱟ ᱱᱚᱰᱮ ᱫᱚ, ᱡᱮ ᱜᱤᱫᱽᱨᱟᱹ ᱠᱤᱱ ᱠᱷᱮᱞ ᱟᱠᱤᱱ, ᱤᱱᱟᱹᱜᱮ᱾ ᱛᱟᱦᱞᱮ ᱡᱷᱚᱛᱚ ᱯᱨᱟᱭᱤᱡᱽ ᱜᱮᱛᱚ ᱟᱢᱮᱢ ᱦᱟᱛᱟᱣ ᱠᱮᱫᱟ, ᱵᱟᱹᱠᱤ ᱠᱚ ᱛᱟᱦᱞᱮ ᱠᱚ ᱧᱟᱢᱟ ᱚᱠᱟᱨᱮ? ᱧᱟᱢᱟ ᱠᱚ, ᱪᱮᱫᱟᱜ ᱵᱟᱝ ᱧᱟᱢᱟ ᱠᱚ? ᱟᱪᱪᱷᱟ᱾ ᱟᱪᱪᱷᱟ ᱢᱟᱹᱭ, ᱟᱢ ᱫᱚ ᱪᱮᱫ ᱨᱮᱢ ᱯᱟᱨᱴᱤᱥᱤᱯᱮᱴ ᱞᱮᱫᱟ? ᱪᱟᱢᱚᱪ ᱫᱚᱞ ᱨᱮ ᱯᱷᱟᱥᱴ ᱞᱮᱱᱟᱹᱧ᱾ ᱟᱪᱪᱷᱟ, ᱟᱨ ᱮᱴᱟᱜ ᱮᱴᱟᱜ ᱤᱵᱷᱮᱱᱴ ᱨᱮ? ᱮᱴᱟᱜ ᱨᱮᱫᱚ ᱥᱩᱭ ᱥᱩᱛᱟᱹᱢ ᱦᱟᱛᱟᱣ ᱞᱤᱫᱟᱹᱧ, ᱠᱤᱱᱛᱩ ᱚᱱᱟ ᱨᱮᱫᱚ ᱵᱟᱝ ᱤᱧ ᱫᱟᱲᱮ ᱠᱟᱫᱟ᱾ ᱟᱪᱪᱷᱟ, ᱟᱢᱟᱜ ᱩᱯᱨᱩᱢ? ᱤᱧᱟᱹᱜ ᱧᱩᱛᱩᱢ ᱫᱚ ᱵᱟᱦᱟ ᱦᱟᱸᱥᱫᱟ᱾ ᱟᱨ ᱟᱪᱪᱷᱟ, ᱟᱢ ᱫᱚ ᱚᱠᱟᱴᱟᱜ ᱨᱮᱢ ᱯᱟᱨᱴᱤᱥᱤᱯᱮᱴ ᱞᱮᱫᱟ? ᱥᱟᱭᱠᱮᱞ᱾ ᱥᱟᱭᱠᱮᱞ, ᱥᱞᱳ ᱢᱟᱱᱮ ᱥᱟᱭᱠᱮᱞ᱾ ᱥᱞᱳ ᱥᱟᱭᱠᱮᱞ᱾ ᱦᱮᱸ᱾ ᱟᱢ ᱢᱟᱱᱮ ᱥᱞᱳ ᱥᱟᱭᱠᱮᱞ ᱨᱮᱢ, ᱚᱱᱟ ᱨᱮ ᱯᱚᱡᱤᱥᱚᱱ ᱮᱢ ᱦᱟᱛᱟᱣ ᱠᱟᱫᱟ? ᱦᱮᱸ᱾ ᱩᱱᱟᱹᱜ ᱟᱥᱛᱮ ᱟᱥᱛᱮᱢ ᱪᱟᱞᱟᱣ ᱫᱟᱲᱮᱭᱟᱫᱟ ᱥᱞᱳ? ᱦᱮᱸ, ᱦᱮᱸ᱾ ᱟᱪᱪᱷᱟ, ᱟᱨ ᱚᱠᱟᱴᱟᱜ ᱯᱚᱡᱤᱥᱚᱱ ᱮᱢ ᱧᱟᱢ ᱠᱟᱫᱟ? ᱥᱮᱠᱮᱱᱰ᱾ Second position. ᱦᱮᱸ᱾ ᱟᱢᱟᱜ ᱧᱩᱛᱩᱢ ᱫᱚ? ᱢᱟᱞᱚᱛᱤ ᱴᱩᱰᱩ᱾ ᱟᱪᱪᱷᱟ, ᱟᱪᱪᱷᱟ, ᱱᱚᱣᱟ ᱨᱮ ᱯᱷᱟᱥᱴ ᱠᱟᱱᱟᱭ ᱚᱠᱚᱭ? ᱩᱱᱤ ᱥᱟᱶ ᱠᱟᱹᱴᱤᱡ ᱵᱚᱱ ᱨᱚᱯᱚᱲᱟ᱾ ᱚᱠᱚᱭ ᱯᱷᱟᱥᱴ ᱠᱟᱱᱟ ᱱᱚᱣᱟ ᱥᱞᱳ ᱥᱟᱭᱠᱮᱞ ᱨᱮ, ᱡᱟᱦᱟᱸ ᱫᱚ ᱮᱠᱫᱚᱢ ᱟᱹᱰᱤ ᱥᱞᱳ ᱛᱮ ᱥᱟᱭᱠᱮᱞ ᱪᱟᱞᱟᱜᱼᱟ, ᱩᱱᱤ ᱥᱟᱶ ᱠᱟᱹᱴᱤᱡ ᱵᱚᱱ ᱨᱚᱯᱚᱲᱟ᱾ ᱯᱷᱟᱥᱴ ᱛᱤᱥ ᱦᱚᱸ ᱢᱟᱱᱮ ᱯᱨᱚᱛᱤᱡᱳᱜᱤᱛᱟ ᱢᱟᱱᱮ ᱵᱟᱹᱞᱤᱧ ᱠᱚᱨᱟᱣ ᱟᱠᱟᱫ ᱜᱮᱭᱟ ᱥᱮ, ᱚᱱᱟ ᱦᱚᱛᱮᱡ ᱛᱮ ᱟᱫᱚ ᱱᱤᱭᱟᱹ ᱵᱟᱨ ᱯᱷᱟᱥᱴ ᱠᱟᱛᱮ ᱟᱹᱰᱤ ᱨᱟᱹᱥᱠᱟᱹ ᱞᱤᱧ ᱵᱩᱡᱽ ᱮᱫᱟ᱾ ᱱᱤᱭᱟᱹ ᱜᱮ ᱯᱨᱚᱛᱷᱚᱢ ᱞᱤᱧ ᱮᱢ ᱞᱮᱫᱟ ᱧᱩᱛᱩᱢ, ᱟᱨ ᱦᱚᱸᱜᱼᱚᱭ ᱱᱤᱭᱟᱹ ᱵᱟᱨ ᱜᱮᱞᱤᱧ ᱯᱷᱟᱥᱴ ᱟᱠᱟᱱᱟ᱾ ᱟᱪᱪᱷᱟ, ᱟᱪᱪᱷᱟ᱾ ᱟᱨ ᱧᱩᱛᱩᱢ ᱫᱚ? ᱟᱹᱞᱤᱧᱟᱜ ᱧᱩᱛᱩᱢ ᱫᱚ ᱥᱤᱠᱷᱟ ᱠᱤᱥᱠᱩ᱾ ᱱᱚᱝᱠᱟ ᱜᱮ ᱢᱟᱱᱮ ᱟᱹᱰᱤ ᱨᱟᱹᱥᱠᱟᱹ, ᱱᱚᱝᱠᱟ ᱜᱮ ᱡᱟᱭ ᱥᱮᱨᱢᱟ ᱱᱚᱝᱠᱟ ᱜᱮ ᱟᱨᱚ ᱦᱩᱭ ᱞᱮᱱᱠᱷᱟᱱ ᱟᱹᱰᱤ ᱱᱟᱯᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱨ ᱱᱚᱜᱼᱚᱭ ᱡᱮ ᱯᱟᱨᱴᱤᱥᱤᱯᱮᱴ ᱞᱮᱫ ᱯᱮ, ᱱᱚᱜᱼᱚᱭ, ᱚᱱᱟ ᱟᱯᱮᱭᱟᱜ ᱨᱟᱹᱥᱠᱟᱹ ᱟᱨᱚ ᱥᱟᱱᱟᱢ ᱠᱚ ᱥᱟᱶᱛᱮ ᱯᱮ ᱦᱟᱹᱴᱤᱧ ᱠᱮᱫ, ᱟᱨ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱭᱟᱨ ᱟᱨ ᱥᱞᱳ ᱥᱟᱭᱠᱮᱞ ᱨᱮᱥ, ᱚᱱᱟ ᱠᱚ ᱦᱩᱭᱮᱱ ᱜᱮᱭᱟ᱾ ᱟᱨᱚ ᱱᱤᱛᱚᱜ ᱯᱟᱛᱲᱟ ᱯᱟᱹᱴᱤ ᱢᱮᱱᱟᱜᱼᱟ, ᱱᱤᱛᱚᱜ ᱦᱟᱸᱜ ᱠᱷᱟᱱ ᱯᱟᱛᱲᱟ ᱯᱟᱹᱴᱤ ᱨᱮ ᱥᱮᱞᱮᱫᱚᱜ ᱦᱩᱭᱩᱜ ᱞᱟᱹᱜᱤᱫᱼᱟ᱾ ᱟᱨ ᱱᱚᱰᱮ ᱟᱨ ᱡᱟᱦᱟᱱᱟᱜ ᱪᱮᱫ ᱪᱮᱫ ᱤᱭᱟᱹ ᱠᱚ ᱦᱩᱭᱮᱱ ᱛᱮ ᱠᱷᱮᱞᱳᱰ ᱠᱚ ᱱᱚᱰᱮ? ᱪᱮᱫ ᱠᱚ ᱠᱷᱮᱞᱳᱰ ᱠᱚ ᱦᱩᱭᱱᱟ? ᱦᱮᱸ, ᱜᱤᱫᱽᱨᱟᱹ ᱯᱨᱚᱛᱷᱚᱢ ᱥᱮᱫ ᱫᱚ ᱜᱤᱫᱽᱨᱟᱹ ᱠᱚᱣᱟᱜ ᱦᱩᱭᱱᱟ, ᱛᱟᱨᱯᱚᱨᱮ ᱱᱤᱛᱚᱜ ᱫᱚ 18 ᱵᱚᱪᱷᱚᱨ ᱡᱟᱦᱟᱸᱭ ᱩᱨᱫᱷᱮ ᱵᱚᱭᱮᱥ ᱛᱟᱠᱚ, ᱩᱱᱠᱩᱣᱟᱜ ᱱᱤᱛᱚᱜ ᱫᱚ ᱦᱩᱭᱩᱜ ᱠᱟᱱᱟ᱾ ᱮᱵᱚᱝ ᱩᱱᱠᱩ 18 ᱵᱚᱪᱷᱚᱨ ᱩᱨᱫᱷᱮ ᱡᱟᱦᱟᱸᱭ ᱠᱚ, ᱩᱱᱠᱩ ᱫᱚ ᱯᱟᱛᱲᱟ ᱯᱟᱹᱴᱤ, ᱢᱤᱭᱩᱡᱤᱠᱮᱞ ᱪᱮᱭᱟᱨ, ᱥᱩᱭ ᱥᱩᱛᱟᱹᱢ᱾ ᱪᱮᱫ ᱩᱯᱚᱞᱚᱠᱠᱷᱮ ᱦᱩᱭᱩᱜ ᱠᱟᱱᱟ? ᱱᱚᱣᱟ ᱫᱚ ᱥᱚᱨᱦᱟᱭ ᱡᱟᱞᱮ ᱞᱮᱥᱟᱲᱦᱮᱫ ᱛᱮ ᱦᱩᱭᱩᱜ ᱠᱟᱱᱟ᱾ ᱱᱚᱝᱠᱟ ᱜᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚᱣᱟᱜ ᱠᱷᱮᱞᱳᱰ ᱦᱮᱯᱨᱟᱣ, ᱛᱟᱨ ᱥᱟᱛᱷᱮ ᱥᱟᱛᱷᱮ ᱦᱟᱸᱜ ᱠᱷᱟᱱ ᱢᱤᱫ ᱜᱷᱟᱹᱲᱤᱡ ᱯᱚᱨᱮ ᱜᱮ ᱦᱟᱸᱜ ᱠᱷᱟᱱ ᱟᱹᱭᱩᱵ 6ᱴᱟ 7ᱴᱟ ᱠᱷᱚᱱᱟᱜ ᱜᱮ ᱦᱟᱸᱜ ᱠᱷᱟᱱ ᱥᱚᱨᱦᱟᱭ ᱡᱟᱞᱮ ᱞᱮᱥᱟᱲᱦᱮᱫ ᱛᱮ ᱡᱟᱦᱟᱸ ᱥᱚᱨᱦᱟᱭ ᱮᱱᱮᱡ, ᱚᱱᱟ ᱮᱛᱚᱦᱚᱵᱚᱜᱼᱟ᱾ ᱟᱪᱪᱷᱟ, ᱱᱚᱰᱮ ᱪᱮᱫ ᱪᱮᱫ ᱤᱵᱷᱮᱱᱴ ᱠᱚ ᱦᱩᱭᱱᱟ? ᱱᱚᱰᱮ ᱤᱵᱷᱮᱱᱴ ᱵᱚᱞᱛᱮ ᱠᱟᱹᱴᱤᱡ ᱠᱟᱹᱴᱤᱡ 1 ᱴᱩ 4 ᱨᱮᱱᱟᱜ ᱢᱤᱫᱴᱟᱝ 100 ᱢᱤᱴᱟᱨ ᱫᱟᱹᱲ ᱛᱟᱦᱮᱸ ᱠᱟᱱᱟ, ᱚᱝᱠᱚ ᱫᱟᱹᱲ ᱛᱟᱦᱮᱸ ᱠᱟᱱᱟ, ᱵᱤᱥᱠᱩᱴ ᱫᱟᱹᱲ ᱛᱟᱦᱮᱸ ᱠᱟᱱᱟ᱾ ᱚᱱᱟ ᱫᱚ ᱠᱩᱲᱤ ᱜᱤᱫᱽᱨᱟᱹ ᱮᱵᱚᱝ ᱠᱚᱲᱟ ᱜᱤᱫᱽᱨᱟᱹ ᱵᱟᱱᱟᱨᱟᱜ ᱜᱮ᱾ ᱟᱨ 5 ᱴᱩ 8 ᱨᱮᱱᱟᱜ ᱦᱚᱸ ᱛᱟᱦᱮᱸ ᱠᱟᱱᱟ 100 ᱢᱤᱴᱟᱨ ᱫᱟᱹᱲ, 200 ᱢᱤᱴᱟᱨ ᱫᱟᱹᱲ, 400 ᱢᱤᱴᱟᱨ ᱫᱟᱹᱲ, ᱚᱱᱟ ᱥᱟᱶ ᱥᱟᱶᱛᱮ ᱛᱟᱦᱮᱸ ᱠᱟᱱᱟ ᱢᱳᱨᱚᱜᱽ ᱞᱚᱲᱟᱭ᱾ ᱟᱨ ᱱᱤᱛᱚᱜ ᱫᱚ ᱡᱟᱦᱟᱸ ᱪᱟᱞᱟᱜ ᱠᱟᱱᱟ, ᱠᱤᱪᱷᱩ ᱠᱷᱚᱱ ᱞᱟᱦᱟ ᱦᱟᱹᱵᱤᱡ ᱜᱮ ᱪᱟᱞᱟᱣ ᱮᱱᱟ, ᱚᱱᱟ ᱠᱚᱫᱚ ᱥᱚᱨᱵᱚ ᱥᱟᱫᱷᱟᱨᱚᱱ, ᱢᱟᱱᱮ ᱡᱷᱚᱛᱚ ᱤᱭᱟᱹ ᱨᱮᱱ ᱜᱮ ᱢᱚᱦᱤᱞᱟ ᱞᱟᱹᱜᱤᱫ ᱛᱟᱦᱮᱸ ᱠᱟᱱᱟ ᱥᱩᱭ ᱥᱩᱛᱟᱹ ᱫᱟᱹᱲ, ᱢᱟᱨᱵᱮᱞ ᱪᱟᱢᱚᱪ ᱫᱟᱹᱲ, ᱯᱟᱛᱟ ᱥᱮᱞᱟᱭ, ᱢᱟᱱᱮ ᱯᱟᱛᱲᱟ ᱯᱟᱹᱴᱤ, ᱟᱵᱚ ᱥᱟᱱᱛᱟᱲᱟᱜ ᱛᱮᱫᱚ ᱯᱟᱛᱲᱟ ᱯᱟᱹᱴᱤ, ᱟᱨ ᱢᱳᱢᱵᱟᱛᱤ ᱡᱟᱞᱟᱣ, ᱥᱞᱳ ᱥᱟᱭᱠᱮᱞ ᱨᱮᱥ, ᱱᱤᱝᱠᱟᱹᱱᱟᱜ ᱛᱟᱦᱮᱸ ᱠᱟᱱᱟ᱾ ᱟᱨ ᱢᱤᱫ ᱜᱷᱟᱹᱲᱤᱡ ᱯᱚᱨᱮ ᱟᱵᱚ ᱥᱟᱱᱛᱟᱲ ᱥᱟᱶᱦᱮᱫ ᱟᱨ ᱞᱟᱠᱪᱟᱨ ᱪᱮᱛᱟᱱ ᱨᱮ ᱟᱨ ᱥᱟᱶᱛᱮ ᱥᱟᱶᱛᱮ ᱡᱤᱠᱮ, ᱢᱟᱱᱮ ᱡᱮᱱᱟᱨᱮᱞ ᱱᱚᱞᱮᱡᱽ ᱪᱮᱛᱟᱱ ᱨᱮ ᱠᱩᱭᱤᱡᱽ ᱠᱚᱱᱴᱮᱥᱴ ᱦᱩᱭᱩᱜᱼᱟ᱾ ᱢᱟᱱᱮ ᱚᱱᱟ ᱫᱚ MCQ type system ᱛᱮ ᱦᱩᱭᱩᱜᱼᱟ᱾ ᱥᱚᱨᱦᱟᱭ ᱮᱱᱮᱡ ᱨᱮᱦᱚᱸ ᱥᱤᱨᱯᱟᱹ ᱛᱟᱦᱮᱱ ᱠᱟᱱᱟ᱾ ᱪᱮᱫ ᱞᱮᱠᱟ? ᱱᱚᱰᱮ ᱫᱚ ᱦᱟᱸᱜ ᱠᱷᱟᱱ ᱢᱚᱴᱟᱢᱩᱴᱤ ᱨᱟᱱᱤᱵᱟᱸᱫᱷ ᱯᱟᱥᱟᱯᱟᱥᱤ ᱨᱮᱱ ᱡᱟᱦᱟᱸ ᱛᱤᱱᱟᱹᱜ ᱜᱮ ᱨᱩᱥᱤᱠᱟ ᱨᱩᱥᱤᱠᱤᱭᱟᱹ ᱠᱚ ᱦᱤᱡᱩᱜᱼᱟ, ᱟᱞᱮ ᱜᱟᱶᱛᱟ ᱯᱟᱦᱴᱟ ᱠᱷᱚᱱᱟᱜ ᱢᱮᱱᱟᱜᱼᱟ ᱡᱮ ᱥᱤᱨᱯᱟᱹ ᱞᱮ ᱮᱢᱟ ᱠᱚᱣᱟ᱾ ᱥᱤᱨᱯᱟᱹ ᱫᱚ ᱪᱮᱫ ᱞᱮᱠᱟ? ᱡᱟᱦᱟᱸᱭ ᱥᱚᱨᱮᱥ ᱨᱩᱥᱤᱠᱟ ᱟᱨ ᱥᱚᱨᱮᱥ ᱨᱩᱥᱤᱠᱤᱭᱟᱹ ᱠᱚ ᱵᱟᱪᱷᱱᱟᱜᱼᱟ, ᱚᱸᱰᱮ ᱜᱮ ᱩᱱᱠᱩ ᱢᱤᱫᱴᱟᱝ ᱥᱤᱨᱯᱟᱹ ᱠᱚ ᱧᱟᱢᱟ᱾ ᱚᱠᱚᱭ ᱫᱚ ᱫᱷᱩᱛᱤ ᱧᱟᱢᱟᱭ, ᱚᱠᱚᱭ ᱫᱚ ᱥᱟᱹᱲᱤ ᱧᱟᱢᱟᱭ, ᱟᱨᱚ ᱮᱢᱟᱱ ᱛᱮᱢᱟᱱ ᱦᱮᱱᱟᱜᱼᱟ, ᱡᱟᱦᱟᱸ ᱟᱨᱚ ᱱᱤᱡᱮᱨᱟᱜ ᱤᱪᱪᱷᱟᱹ ᱛᱮ, ᱟᱞᱮ ᱛᱟᱞᱜᱚᱲᱟ ᱟᱛᱳ ᱨᱮᱱ ᱡᱟᱦᱟᱸᱭ ᱜᱮ ᱚᱱᱠᱟ ᱤᱪᱪᱷᱟᱹ ᱛᱮ ᱟᱨᱚᱭ ᱰᱳᱱᱮᱴ ᱞᱟᱹᱜᱤᱫᱚᱜᱼᱟ, ᱩᱱᱠᱩ ᱚᱱᱟ ᱠᱷᱚᱱᱟᱜ ᱟᱨᱚ ᱯᱷᱟᱥᱴ ᱥᱮᱠᱮᱱᱰ ᱚᱱᱠᱟ ᱜᱮ ᱵᱟᱪᱷᱱᱟᱜ ᱟᱠᱚ ᱟᱨ ᱚᱱᱟᱨᱮ ᱚᱱᱟ ᱥᱤᱨᱯᱟᱹ ᱠᱚ ᱧᱟᱢᱟ᱾ ᱱᱚᱜᱼᱚᱭ ᱡᱮ ᱱᱚᱣᱟ ᱩᱭᱦᱟᱹᱨ ᱵᱷᱟᱵᱽᱱᱟ, ᱱᱚᱣᱟ ᱫᱚ 16 ᱟᱱᱟ ᱯᱟᱦᱴᱟ ᱠᱷᱚᱱ ᱥᱮ ᱠᱞᱟᱵᱽ ᱯᱟᱦᱴᱟ ᱠᱷᱚᱱᱟᱜ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ? ᱱᱚᱣᱟ ᱡᱩᱫᱤ ᱯᱨᱚᱛᱷᱚᱢ ᱡᱩᱫᱤ ᱪᱤᱱᱛᱟᱹ ᱵᱷᱟᱵᱽᱱᱟ ᱦᱩᱭᱩᱜᱼᱟ, ᱛᱤᱦᱤᱧ ᱠᱷᱚᱱᱟᱜ ᱯᱨᱟᱭ ᱵᱚᱪᱷᱚᱨ ᱚᱱᱮ ᱡᱟᱦᱟᱸᱧ ᱞᱟᱹᱭ ᱠᱮᱫ, ᱚᱱᱟ ᱵᱚᱪᱷᱚᱨ ᱢᱟᱲᱟᱝ ᱨᱮ ᱵᱚᱱ ᱪᱟᱞᱟᱣ ᱞᱮᱱᱠᱷᱟᱱ ᱵᱚᱱ ᱢᱤᱫᱴᱟᱝ ᱟᱞᱮ ᱛᱟᱞᱜᱚᱲᱟ ᱟᱛᱳ ᱨᱮᱱ ᱢᱟᱹᱡᱷᱤ ᱵᱟᱵᱟ, ᱱᱟᱭᱠᱮ ᱵᱟᱵᱟᱭ ᱡᱷᱚᱛᱚ ᱤᱭᱟᱹ ᱜᱮ ᱛᱟᱦᱮᱸ ᱠᱟᱱᱟᱭ, ᱢᱟᱱᱚᱛᱟᱱ ᱦᱚᱨᱤᱯᱚᱫᱚ ᱠᱤᱥᱠᱩ᱾ ᱛᱚ ᱩᱱᱤ ᱦᱚᱨᱤᱯᱚᱫᱚ ᱠᱤᱥᱠᱩ ᱱᱚᱣᱟ ᱡᱟᱦᱟᱸ ᱩᱫᱽᱫᱳᱜᱽ, ᱢᱟᱱᱮ ᱯᱨᱚᱛᱷᱚᱢ ᱫᱚ ᱢᱤᱫᱴᱟᱝ ᱠᱷᱮᱞ ᱢᱟᱫᱽᱫᱷᱚᱢ ᱛᱮ, ᱵᱚᱞ ᱠᱷᱮᱞ ᱢᱟᱫᱽᱫᱷᱚᱢ ᱛᱮ ᱤᱭᱟᱹ ᱞᱮᱫᱟᱭ, ᱪᱟᱹᱞᱩ ᱞᱮᱫᱟᱭ᱾ ᱵᱚᱞ ᱠᱷᱮᱞ ᱠᱷᱚᱱᱟᱜ ᱵᱚᱞ ᱠᱷᱮᱞ ᱦᱩᱭᱩᱜ ᱛᱟᱦᱮᱸᱫ, ᱟᱛᱳ ᱟᱛᱳ ᱨᱮᱱ ᱢᱤᱫᱴᱟᱝ ᱢᱤᱫᱴᱟᱝ ᱴᱤᱢ ᱠᱚ ᱤᱭᱟᱹ ᱦᱩᱭᱩᱜ ᱠᱟᱱ ᱛᱟᱦᱮᱸᱫ, ᱵᱟᱪᱷᱟᱣ ᱦᱩᱭᱩᱜ ᱠᱟᱱ ᱛᱟᱦᱮᱸᱫ᱾ ᱛᱚ ᱴᱤᱢ ᱠᱚ ᱥᱟᱵ ᱛᱟᱦᱮᱸᱫ, ᱫᱤᱭᱮ ᱚᱱᱠᱟᱱ ᱜᱮ ᱥᱟᱛᱴᱤ ᱟᱴᱴᱤ ᱯᱟᱲᱟ ᱨᱮᱱ ᱥᱟᱛᱴᱤ ᱟᱴᱴᱤ ᱴᱤᱢ ᱫᱤᱭᱮ ᱚᱱᱟ ᱤᱭᱟᱹ ᱦᱩᱭᱩᱜ ᱠᱟᱱ ᱛᱟᱦᱮᱸᱫ, ᱠᱷᱮᱞ ᱦᱩᱭᱩᱜ ᱠᱟᱱ ᱛᱟᱦᱮᱸᱫ᱾ ᱫᱤᱭᱮ ᱛᱟᱨᱯᱚᱨ ᱚᱱᱟ ᱟᱥᱛᱮ ᱟᱥᱛᱮ ᱪᱤᱱᱛᱟᱹ ᱵᱷᱟᱵᱽᱱᱟ ᱛᱟᱞᱜᱚᱲᱟ ᱱᱤᱭᱩ ᱟᱵᱟᱣ ᱠᱟᱛᱷᱟᱭ ᱪᱤᱱᱛᱟᱹ ᱵᱷᱟᱵᱽᱱᱟ ᱠᱮᱫᱟ ᱡᱮ ᱢᱟᱱᱚᱛᱟᱱ ᱜᱚᱢᱠᱮᱭᱟᱜ ᱩᱱᱤᱭᱟᱜ ᱡᱟᱦᱟᱸ ᱠᱩᱠᱢᱩ, ᱚᱱᱟ ᱠᱩᱠᱢᱩ ᱟᱨᱚ ᱠᱟᱹᱴᱤᱡ ᱢᱟᱨᱟᱝ ᱧᱚᱜ ᱦᱩᱭᱩᱜᱼᱟ᱾ ᱚᱱᱟ ᱢᱟᱨᱟᱝ ᱧᱚᱜ ᱠᱩᱠᱢᱩ ᱢᱟᱨᱟᱝ ᱞᱟᱹᱜᱤᱫ ᱛᱮ ᱱᱚᱜᱼᱚ ᱱᱚᱝᱠᱟ ᱢᱤᱫᱴᱟᱝ ᱤᱵᱷᱮᱱᱴ ᱟᱨᱚ ᱜᱟᱶᱛᱟᱭ ᱪᱤᱱᱛᱟᱹ ᱵᱷᱟᱵᱽᱱᱟ ᱠᱮᱫᱟ᱾ ᱱᱚᱣᱟ ᱛᱟᱞᱟᱛᱮ ᱟᱯᱮ ᱚᱠᱟ ᱢᱮᱥᱮᱡᱽ ᱯᱮ ᱮᱢᱟ ᱠᱚ ᱞᱟᱹᱜᱤᱫ? ᱟᱞᱮ ᱱᱚᱣᱟ ᱛᱟᱞᱟᱛᱮ ᱢᱮᱥᱮᱡᱽ ᱞᱮ ᱮᱢᱟ ᱠᱚᱣᱟ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱡᱟᱦᱟᱸᱭ ᱥᱩᱫᱷᱩ ᱢᱟᱛᱨᱚ ᱡᱮ ᱯᱟᱲᱦᱟᱣ ᱞᱮᱱᱠᱷᱟᱱ ᱜᱮ ᱵᱟᱝ ᱦᱩᱭᱩᱜᱼᱟ᱾ ᱱᱚᱜᱼᱚᱭ ᱡᱮ ᱟᱞᱮ ᱱᱚᱜᱼᱚᱭ ᱞᱟᱠᱪᱟᱨ, ᱦᱮᱸ, ᱱᱤᱛᱚᱜ ᱢᱤᱫ ᱜᱷᱟᱹᱲᱤᱡ ᱯᱚᱨᱮ ᱜᱮ ᱦᱟᱸᱜ ᱠᱷᱟᱱ ᱮᱱᱮᱡ ᱥᱮᱨᱮᱧ ᱦᱩᱭᱩᱜᱼᱟ, ᱡᱷᱚᱛᱚ ᱴᱷᱮᱱ ᱚᱱᱟ ᱞᱟᱠᱪᱟᱨ ᱟᱨ ᱱᱚᱜᱼᱚᱭ ᱠᱷᱮᱞᱳᱰ ᱢᱤᱫᱴᱟᱝ ᱡᱮ ᱱᱚᱣᱟ ᱦᱚᱸ ᱢᱤᱫᱴᱟᱝ ᱫᱚᱨᱠᱟᱨ ᱠᱟᱱᱟ, ᱢᱤᱫ ᱫᱤᱱ ᱨᱟᱹᱥᱠᱟᱹ ᱫᱚᱨᱠᱟᱨ ᱠᱟᱱᱟ᱾ ᱟᱨ ᱱᱚᱜᱼᱚᱭ ᱥᱮᱬᱟ, ᱴᱟᱢᱟᱠ ᱨᱩ ᱥᱮᱬᱟ ᱠᱤᱝᱵᱟ ᱮᱱᱮᱡ ᱥᱮᱬᱟ, ᱥᱮᱨᱮᱧ ᱥᱮᱬᱟ, ᱟᱵᱚ ᱟᱹᱰᱤ ᱩᱛᱟᱹᱨ ᱜᱮ ᱦᱮᱱᱟᱜ ᱠᱚᱣᱟ ᱮᱠᱷᱚᱱᱳ, ᱡᱮᱢᱚᱱ ᱵᱟᱦᱨᱮ ᱨᱮᱱ ᱦᱮᱱᱟᱜ ᱠᱚᱣᱟ, ᱵᱟᱦᱨᱮ ᱨᱮᱱ ᱟᱵᱚ ᱨᱟᱱᱤᱵᱟᱸᱫᱷ ᱯᱟᱥᱟᱯᱟᱥᱤ ᱨᱮᱠᱚ ᱛᱟᱦᱮᱱ ᱠᱟᱱᱟ, ᱩᱱᱠᱩ ᱱᱚᱰᱮ ᱯᱨᱚᱯᱟᱨ ᱡᱟᱦᱟᱸ ᱥᱟᱱᱛᱟᱲᱤ ᱞᱟᱠᱪᱟᱨ ᱚᱱᱠᱟᱱ ᱟᱨ ᱤᱭᱟᱹ ᱵᱟᱠᱚ ᱧᱟᱢ ᱮᱫᱟ᱾ ᱚᱲᱟᱜ ᱦᱚᱭᱛᱳ ᱚᱱᱠᱟᱱ ᱠᱟᱹᱢᱤ ᱫᱤᱭᱮ ᱠᱚ ᱛᱟᱦᱮᱱ ᱠᱟᱱᱟ, ᱛᱟᱦᱚᱞᱮ ᱩᱱᱠᱩ ᱚᱸᱰᱮ ᱪᱟᱞᱟᱜ ᱟᱠᱚ, ᱱᱤᱡᱮᱨ ᱡᱟᱭᱜᱟ ᱨᱮ ᱵᱟᱠᱚ ᱪᱟᱞᱟᱣ ᱫᱟᱲᱮᱭᱟᱜ ᱠᱟᱱᱟ ᱱᱤᱡᱮᱨ ᱟᱛᱳ ᱨᱮ᱾ ᱛᱟᱦᱚᱞᱮ ᱦᱚᱸᱜᱼᱚ ᱱᱚᱝᱠᱟ ᱟᱞᱮ ᱪᱤᱱᱛᱟᱹ ᱵᱷᱟᱵᱽᱱᱟ ᱠᱟᱛᱮ ᱱᱚᱣᱟ ᱡᱮ ᱦᱚᱸᱜᱼᱚ ᱱᱚᱝᱠᱟ ᱦᱩᱭ ᱞᱮᱱᱠᱷᱟᱱ, ᱱᱚᱣᱟ ᱯᱨᱳᱜᱨᱟᱢ ᱡᱩᱫᱤ ᱟᱞᱮ ᱞᱮ ᱫᱚᱦᱚᱭᱟ, ᱛᱟᱦᱚᱞᱮ ᱚᱱᱟ ᱯᱟᱥᱟᱯᱟᱥᱤ ᱡᱟᱦᱟᱸ ᱠᱚ ᱛᱟᱦᱮᱱ ᱠᱟᱱᱟ, ᱩᱱᱠᱩ ᱱᱚᱰᱮ ᱚᱱᱟ ᱯᱟᱨᱴᱤᱥᱤᱯᱮᱴ ᱨᱮᱱᱟᱜ ᱢᱤᱫᱴᱟᱝ ᱤᱭᱟᱹ ᱠᱚ ᱧᱟᱢᱟ᱾ ᱛᱟᱨ ᱥᱟᱛᱷᱮ ᱥᱟᱛᱷᱮ ᱟᱠᱚ ᱴᱷᱮᱱ ᱦᱚᱸ ᱚᱱᱟ ᱤᱭᱟᱹ ᱛᱟᱦᱮᱱᱟ ᱡᱮ ᱟᱞᱮ ᱱᱚᱰᱮ ᱢᱟᱡᱷᱮ ᱢᱚᱫᱽᱫᱷᱮ ᱢᱟᱱᱮ ᱥᱚᱨᱦᱟᱭ ᱡᱟᱞᱮ ᱛᱮ ᱱᱚᱰᱮ ᱦᱩᱭᱩᱜᱼᱟ, ᱛᱟᱦᱚᱞᱮ ᱱᱚᱰᱮ ᱵᱚᱱ ᱯᱟᱨᱴᱤᱥᱤᱯᱮᱴᱟ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱢᱟᱹᱭ ᱵᱟᱹᱵᱩ ᱛᱟᱠᱚ ᱥᱟᱶᱛᱮ ᱟᱨᱚ ᱡᱟᱦᱟᱸᱭ ᱥᱮᱬᱟ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱠᱚ ᱵᱟᱲᱟᱭ ᱧᱟᱢᱟ᱾ ᱟᱪᱪᱷᱟ, ᱟᱢᱟᱜ ᱩᱯᱨᱩᱢ? ᱤᱧᱟᱹᱜ ᱫᱚ ᱥᱚᱢᱨᱟᱭ ᱠᱤᱥᱠᱩ, ᱤᱧᱟᱹᱜ ᱛᱟᱞᱜᱚᱲᱟ ᱱᱤᱭᱩ ᱟᱵᱚ ᱜᱟᱶᱛᱟ ᱨᱮᱱ ᱱᱤᱛᱚᱜ ᱨᱮᱱ ᱫᱚ ᱥᱚᱢᱯᱟᱫᱚᱠ᱾ ᱛᱟᱠᱚ ᱦᱚᱸ ᱟᱠᱚᱣᱟᱜ ᱱᱚᱣᱟ ᱠᱷᱮᱞ ᱨᱮ ᱚᱝᱥᱚᱜᱨᱚᱦᱚᱱ ᱠᱮᱫᱟ ᱠᱚ, ᱡᱮᱞᱮᱠᱟ ᱥᱞᱳ ᱥᱟᱭᱠᱮᱞ, ᱯᱟᱛᱲᱟ ᱯᱟᱹᱴᱤ, ᱥᱩᱭ ᱨᱮ ᱥᱩᱛᱟᱹᱢ᱾